ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱫᱩᱠᱟᱱ ᱠᱷᱚᱵᱚᱨ ᱦᱤᱡᱩᱜ ᱠᱟᱱᱟ, ᱡᱟᱦᱟᱸ ᱫᱚ ᱡᱮᱞᱟ ᱫᱚ ᱥᱟᱦᱮᱵᱽᱜᱚᱸᱡᱽ ᱠᱟᱱᱟ ᱟᱨ ᱟᱛᱳ ᱫᱚ ᱠᱟᱱ ᱛᱟᱵᱚᱱᱟ ᱨᱟᱡᱷᱟᱱ, ᱡᱟᱦᱟᱸ ᱫᱚ ᱢᱤᱫᱴᱮᱡ ᱵᱟᱵᱟ ᱦᱚᱲᱮ ᱟᱫ ᱠᱟᱱ ᱛᱟᱵᱚᱱᱟ᱾ ᱛᱚ ᱩᱱᱤ ᱫᱚ ᱵᱟᱨᱦᱮ ᱫᱤᱥᱚᱢᱮ ᱥᱮᱱᱚᱜ ᱠᱟᱱ ᱛᱟᱦᱮᱱᱟ, ᱵᱚᱞᱮ ᱠᱚ ᱥᱮᱱᱚᱜ ᱠᱟᱱ ᱛᱟᱦᱮᱱᱟ, ᱟᱭᱢᱟ ᱦᱚᱲ ᱠᱚ ᱥᱮᱱᱚᱜ ᱠᱟᱱ ᱛᱟᱦᱮᱱᱟ, ᱫᱚᱞ ᱠᱚ ᱛᱟᱦᱮᱸ ᱠᱟᱱ ᱛᱟᱠᱚᱣᱟ, ᱡᱟᱦᱟᱸ ᱫᱚ ᱵᱟᱨᱣᱟ ᱠᱷᱚᱡ ᱠᱚ ᱪᱟᱞᱟᱜ ᱠᱟᱱ ᱛᱟᱦᱮᱱᱟ ᱜᱳᱣᱟ᱾ ᱡᱟᱦᱟᱸ ᱫᱚ ᱴᱨᱮᱱ ᱛᱮᱠᱚ ᱪᱟᱞᱟᱜ ᱠᱟᱱ ᱛᱟᱦᱮᱱᱟ᱾ ᱟᱫᱚ ᱴᱨᱮᱱ ᱛᱮ ᱪᱟᱞᱟᱜ ᱪᱟᱞᱟᱜ ᱡᱚᱠᱷᱚᱡ ᱜᱮ ᱱᱩᱭ ᱫᱚᱭ ᱟᱫ ᱮᱱᱟ, ᱡᱟᱦᱟᱸ ᱫᱚ ᱩᱱᱠᱩ ᱡᱟᱦᱟᱸ ᱫᱚᱞ ᱠᱚ ᱛᱟᱦᱮᱸ ᱠᱟᱱᱟ ᱩᱱᱠᱩ ᱠᱷᱚᱡ ᱮ ᱵᱤᱪᱷᱲᱟᱣ ᱮᱱᱟ᱾ ᱛᱚ ᱩᱱᱤᱜᱮ ᱱᱤᱛᱚᱜ ᱵᱟᱠᱚ ᱧᱟᱢ ᱫᱟᱲᱮ ᱠᱟᱫᱮᱭᱟ ᱟᱨ ᱟᱹᱰᱤ ᱫᱩᱠᱟᱱ ᱠᱷᱚᱵᱚᱨ ᱦᱤᱡᱩᱜ ᱠᱟᱱᱟ᱾ ᱟᱨ ᱱᱤᱛᱚᱜ ᱚᱲᱟᱜ ᱨᱮᱦᱚᱸ ᱠᱚ ᱥᱮᱸᱫᱽᱨᱟᱭᱮᱫᱮ ᱠᱟᱱᱟ ᱟᱨ ᱩᱱᱤ ᱴᱷᱮᱱ ᱦᱚᱸ ᱯᱷᱳᱱ ᱦᱚᱸ ᱵᱟᱭ ᱯᱷᱳᱱ ᱫᱟᱲᱮᱭᱟᱜ ᱠᱟᱱᱟ, ᱥᱮ ᱵᱚᱞᱮ ᱩᱱᱤ ᱡᱟᱦᱟᱸᱭ ᱵᱟᱵᱟ ᱦᱚᱲ ᱠᱟᱱᱟᱭ, ᱡᱟᱦᱟᱸᱭ ᱥᱠᱨᱤᱱ ᱵᱚᱱ ᱧᱮᱞ ᱫᱟᱲᱮᱭᱟᱭ ᱠᱟᱱᱟ, ᱩᱱᱤ ᱵᱟᱵᱟ ᱦᱚᱲ ᱦᱚᱸ ᱱᱤᱛᱚᱜ ᱯᱷᱳᱱ ᱦᱚᱸ ᱵᱟᱭ ᱯᱷᱳᱱ ᱫᱟᱲᱮᱭᱟᱜ ᱠᱟᱱᱟ, ᱪᱮᱫᱟᱜ ᱥᱮ ᱤᱱᱟᱹᱜ ᱱᱚᱞᱮᱡᱽ ᱵᱟᱹᱱᱩᱜ ᱛᱟᱭᱟ ᱡᱟᱹᱱᱤᱡ᱾ ᱟᱨ ᱵᱟᱲᱟᱭ ᱜᱮᱭᱟᱵᱚᱱ ᱠᱟᱹᱢᱤ ᱵᱚᱱ ᱪᱟᱞᱟᱜ ᱠᱷᱟᱡ ᱫᱚ ᱚᱱᱠᱟ ᱟᱹᱰᱤ ᱠᱚᱢ ᱚᱞᱚᱜ ᱯᱟᱲᱦᱟᱣ ᱦᱚᱸᱠᱚ ᱪᱟᱞᱟᱜ ᱠᱟᱱ ᱜᱮᱭᱟ ᱥᱮ ᱯᱟᱲᱦᱟᱣ ᱵᱟᱞᱟ ᱦᱚᱸᱠᱚ ᱪᱟᱞᱟᱜ ᱠᱟᱱ ᱜᱮᱭᱟ᱾ ᱛᱚ ᱚᱱᱠᱟ ᱜᱮ ᱢᱤᱫᱴᱮᱡ ᱡᱟᱦᱟᱸ ᱵᱚᱱ ᱧᱮᱞᱮ ᱠᱟᱱ, ᱛᱚ ᱩᱱᱤᱭᱟᱜ ᱧᱩᱛᱩᱢ ᱫᱚ ᱠᱟᱱ ᱛᱟᱭᱟ ᱛᱟᱞᱟ ᱦᱮᱢᱵᱨᱚᱢ, ᱡᱟᱦᱟᱸ ᱫᱚ ᱟᱛᱳ ᱫᱚ ᱠᱟᱱ ᱛᱟᱭᱟ ᱨᱟᱡᱷᱟᱱ ᱟᱨ ᱯᱚᱧᱪᱟᱭᱮᱛ ᱫᱚ ᱠᱟᱱ ᱛᱟᱭᱟ ᱢᱚᱛᱤ ᱯᱟᱦᱟᱲᱤ ᱟᱨ ᱯᱨᱚᱠᱷᱚᱸᱰ ᱫᱚ ᱠᱟᱱᱟ ᱵᱳᱨᱤᱭᱳ, ᱥᱟᱶᱛᱮ ᱛᱷᱟᱱᱟ ᱦᱚᱸ ᱵᱳᱨᱤᱭᱳ ᱠᱟᱱ ᱛᱟᱠᱚ ᱜᱮᱭᱟ ᱟᱨ ᱡᱮᱞᱟ ᱫᱚ ᱠᱟᱱᱟ ᱥᱟᱦᱮᱵᱽᱜᱚᱸᱡᱽ᱾ ᱛᱚ ᱥᱟᱹᱨᱤ ᱜᱟᱛᱮ ᱠᱚ, ᱱᱤᱭᱟᱹ ᱫᱚ ᱥᱟᱦᱮᱵᱽᱜᱚᱸᱡᱽ ᱡᱮᱞᱟ ᱠᱷᱚᱡ ᱱᱚᱜᱼᱚ ᱱᱚᱝᱠᱟ ᱠᱷᱚᱵᱚᱨ ᱦᱤᱡᱩᱜ ᱠᱟᱱᱟ, ᱡᱟᱦᱟᱸ ᱫᱚ ᱞᱟᱯᱟᱛᱟᱣ ᱟᱠᱟᱱ ᱛᱟᱵᱚᱱᱟᱭ᱾ ᱛᱚ ᱟᱹᱰᱤ ᱫᱩᱠᱟᱱ ᱠᱷᱚᱵᱚᱨ ᱦᱮᱡ ᱠᱟᱱᱟ᱾ ᱟᱨ ᱱᱤᱛᱚᱜ ᱚᱲᱟᱜ ᱨᱮᱱ ᱯᱩᱨᱟᱹ ᱠᱚ ᱥᱮᱸᱫᱽᱨᱟᱭᱮᱫᱮ ᱠᱟᱱᱟ, ᱧᱟᱢ ᱦᱚᱸ ᱵᱟᱠᱚ ᱧᱟᱢ ᱫᱟᱲᱮᱭᱟᱭ ᱠᱟᱱᱟ᱾ ᱦᱩᱭ ᱫᱟᱲᱮᱭᱟᱜᱼᱟ ᱡᱟᱹᱱᱤᱡ ᱴᱷᱤᱠᱟᱹᱫᱟᱨ ᱠᱚ ᱥᱟᱛᱮᱜ ᱮ ᱥᱮᱱ ᱞᱮᱱᱟ, ᱟᱫᱚ ᱴᱷᱤᱠᱟᱹᱫᱟᱨ ᱦᱚᱸ ᱚᱠᱚᱭ ᱞᱟᱯᱟᱛᱟ ᱵᱟᱹᱱᱩᱜᱼᱟ᱾ ᱥᱮ ᱮᱱᱛᱮᱫ ᱩᱱᱠᱩ ᱫᱚᱞ ᱠᱚ ᱪᱟᱞᱟᱣ ᱞᱮᱱᱟ, ᱛᱚ ᱩᱱᱠᱩ ᱦᱚᱸ ᱱᱤᱛᱚᱜ ᱫᱚᱞ ᱨᱮ ᱵᱟᱹᱱᱩᱜ ᱠᱚᱣᱟ᱾ ᱟᱨ ᱮᱥᱠᱟᱨ ᱱᱤᱛᱚᱜ ᱫᱚ ᱠᱚ ᱟᱫ ᱟᱠᱟᱱᱟ, ᱮᱱᱛᱮᱫ ᱟᱫ ᱦᱚᱲ ᱵᱚᱱ ᱵᱟᱲᱟᱭ ᱜᱮᱭᱟ ᱛᱚ, ᱡᱮᱭᱥᱮ ᱠᱤ ᱟᱫ ᱟᱠᱟᱱ ᱠᱷᱟᱡ ᱫᱚ ᱱᱤᱛᱚᱜ ᱫᱚ ᱩᱱᱤᱭᱟᱜ ᱦᱳᱥ ᱵᱟᱹᱱᱩᱜ ᱛᱟᱭᱟ᱾ ᱛᱚ ᱱᱚᱜᱼᱚ ᱱᱚᱝᱠᱟ ᱱᱩᱭ ᱱᱤᱛᱚᱜ ᱛᱟᱞᱟ ᱦᱮᱢᱵᱨᱚᱢ, ᱡᱟᱦᱟᱸ ᱫᱚ 32 ᱵᱚᱪᱷᱚᱨ ᱨᱮᱱ ᱠᱟᱱᱟᱭ, ᱛᱚ ᱱᱤᱛᱚᱜ ᱟᱫ ᱟᱠᱟᱱᱟ ᱟᱨ ᱪᱮᱫ ᱞᱮᱠᱟ ᱧᱟᱢ ᱦᱚᱸ ᱵᱟᱠᱚ ᱧᱟᱢ ᱫᱟᱲᱮᱭᱟᱭ ᱠᱟᱱᱟ᱾ ᱛᱚ ᱱᱤᱭᱟᱹ ᱜᱮ ᱨᱤᱠᱩᱭᱮᱥᱴ ᱢᱮᱱᱟᱜᱼᱟ, ᱧᱮᱞᱮ ᱠᱟᱱᱟ ᱵᱚᱱ ᱥᱠᱨᱤᱱ ᱨᱮ ᱚᱱᱛᱮ ᱨᱮ, ᱡᱟᱦᱟᱸ ᱫᱚ ᱱᱚᱜᱼᱚ ᱱᱚᱝᱠᱟ ᱧᱮᱞᱚᱜ ᱠᱟᱱᱟ᱾ ᱛᱚ ᱱᱩᱭ ᱫᱚ ᱟᱹᱣᱨᱤ ᱠᱚ ᱧᱟᱢᱮᱭᱟ, ᱟᱨ ᱡᱩᱫᱤ ᱯᱮ ᱧᱟᱢ ᱞᱟᱭ ᱠᱷᱟᱡ, ᱥᱳᱥᱟᱞ ᱢᱤᱰᱤᱭᱟ ᱡᱟᱹᱨᱤᱭᱟ ᱛᱮ ᱯᱮ ᱧᱟᱢ ᱞᱟᱭ ᱠᱷᱟᱡ ᱟᱨ ᱯᱮ ᱟᱹᱜᱩ ᱦᱚᱴᱚ ᱠᱟᱭ ᱠᱟᱱ ᱠᱷᱟᱡ, ᱡᱟᱦᱟᱸ ᱫᱚ ᱜᱮᱨᱟᱢ ᱟᱹᱛᱩ ᱧᱩᱛᱩᱢ ᱫᱚ ᱠᱟᱱᱟ ᱨᱟᱡᱷᱟᱱ ᱟᱨ ᱯᱚᱧᱪᱟᱭᱮᱛ ᱫᱚ ᱠᱟᱱᱟ ᱢᱚᱛᱤ ᱯᱟᱲᱟ, ᱚᱸᱰᱮ ᱫᱷᱟᱹᱨᱤᱡ ᱯᱮ ᱥᱮᱴᱮᱨ ᱞᱟᱭ ᱠᱷᱟᱡ, ᱛᱚ ᱟᱯᱮ ᱞᱟᱹᱜᱤᱫ ᱵᱷᱟᱲᱟ ᱥᱟᱶᱛᱮ ᱠᱩᱪ ᱤᱱᱟᱢᱤ ᱯᱮ ᱮᱢᱟ ᱯᱮᱭᱟ ᱠᱚ, ᱪᱮᱫᱟᱜ ᱥᱮ ᱟᱹᱰᱤ ᱟᱭᱢᱟ ᱠᱚ ᱥᱟᱨᱦᱟᱣ ᱯᱮᱭᱟ, ᱪᱮᱫᱟᱜ ᱥᱮ ᱢᱤᱫᱴᱮᱡ ᱟᱫ ᱦᱚᱲ ᱡᱩᱫᱤ ᱯᱮ ᱧᱟᱢ ᱟᱹᱜᱩᱭᱮᱭᱟ, ᱛᱚ ᱥᱟᱨᱦᱟᱣ ᱫᱚ ᱞᱟᱹᱠᱛᱤ ᱠᱟᱱ ᱜᱮᱭᱟ᱾ ᱛᱚ ᱩᱱᱠᱩ ᱱᱤᱛᱚᱜ ᱯᱚᱨᱤᱵᱟᱨ ᱨᱮ ᱟᱹᱰᱤ ᱫᱩᱠ ᱢᱮᱱᱟᱜ ᱠᱚᱣᱟ, ᱟᱹᱰᱤ ᱠᱚᱥᱴᱚ ᱨᱮ ᱢᱮᱱᱟᱜ ᱠᱚᱣᱟ᱾ ᱟᱨ ᱵᱟᱲᱟᱭ ᱜᱮᱭᱟᱵᱚᱱ, ᱢᱤᱫ ᱦᱚᱲ ᱜᱟᱱ ᱜᱮ ᱡᱩᱫᱤ ᱯᱚᱨᱤᱵᱟᱨ ᱨᱮᱱᱟᱜ ᱟᱫ ᱞᱮᱱᱠᱷᱟᱱ ᱫᱚ ᱪᱮᱫ ᱞᱮᱠᱟ ᱟᱹᱭᱠᱟᱹᱜᱼᱟ? ᱩᱱᱠᱩᱣᱟᱜ ᱯᱚᱨᱤᱵᱟᱨ ᱨᱮ ᱟᱹᱰᱤ ᱫᱩᱠ ᱱᱤᱛᱚᱜ ᱫᱚ ᱦᱩᱭᱩᱜ ᱠᱟᱱᱟ, ᱥᱮ ᱟᱹᱰᱤ ᱫᱩᱠ ᱠᱚ ᱵᱩᱡᱷᱟᱹᱣᱮᱫ ᱠᱟᱱᱟ, ᱡᱟᱦᱟᱸ ᱫᱚ ᱛᱟᱞᱟ ᱦᱮᱢᱵᱨᱚᱢ ᱛᱚ ᱵᱟᱹᱱᱩᱭ ᱛᱟᱠᱚᱣᱟ᱾ ᱟᱨ ᱩᱱᱤ ᱫᱚ ᱠᱟᱹᱴᱤᱡ ᱜᱤᱫᱽᱨᱟᱹ ᱫᱚ ᱵᱟᱝ ᱠᱟᱱᱟᱭ ᱡᱮ ᱵᱚᱞᱮ ᱱᱩᱭ ᱟᱫ ᱠᱟᱱᱟ ᱢᱮᱱᱛᱮ, ᱞᱟᱹᱴᱩ ᱵᱟᱵᱟ ᱦᱚᱲ ᱠᱟᱱᱟᱭ, ᱡᱟᱦᱟᱸ ᱫᱚ 32 ᱵᱚᱪᱷᱚᱨ ᱨᱮᱱ᱾ ᱵᱩᱡᱽ ᱫᱟᱲᱮᱭᱟᱜ ᱟᱢ, 32 ᱵᱚᱪᱷᱚᱨ ᱨᱮᱱ ᱫᱚ ᱛᱤᱱᱟᱹᱜ ᱦᱚᱲ ᱠᱚ ᱞᱟᱹᱴᱩ ᱦᱚᱲ ᱠᱚ ᱢᱮᱱ ᱫᱟᱲᱮᱭᱟᱠᱚᱣᱟ, ᱡᱮᱭᱥᱮ ᱤᱧ ᱠᱷᱚᱱ ᱛᱷᱚᱲᱟ ᱥᱮᱬᱟ ᱧᱚᱜ᱾ ᱡᱮᱭᱥᱮ ᱩᱱᱠᱩ ᱫᱚ ᱯᱚᱨᱤᱵᱟᱨ ᱪᱟᱞᱟᱜ ᱠᱟᱱ ᱛᱟᱠᱚᱣᱟ, ᱵᱟᱹᱦᱩ ᱢᱮᱱᱟᱭ ᱛᱟᱭᱟ, ᱡᱟᱹᱱᱤᱡ ᱜᱤᱫᱽᱨᱟᱹ ᱠᱚᱦᱚᱸ ᱢᱮᱱᱟᱜ ᱠᱚ ᱛᱟᱭᱟ᱾ ᱛᱚ ᱜᱤᱫᱽᱨᱟᱹ ᱵᱟᱹᱦᱩ ᱫᱚ ᱵᱟᱠᱚ ᱞᱟᱹᱭ ᱠᱮᱫᱟ, ᱢᱮᱱᱠᱷᱟᱱ ᱤᱧᱤᱧ ᱢᱮᱱᱫᱟ ᱱᱤᱭᱟᱹ ᱫᱚ 32 ᱵᱚᱪᱷᱚᱨ ᱨᱮᱱ ᱫᱚ ᱤᱱᱟᱹᱜ ᱜᱟᱱ ᱠᱚ ᱡᱟᱹᱨᱩᱲ ᱠᱚ ᱦᱩᱭᱩᱜ ᱜᱮᱭᱟ, ᱵᱟᱯᱞᱟᱣᱟᱱ ᱠᱚᱲᱟ ᱠᱚ ᱦᱩᱭᱩᱜ ᱠᱟᱱᱟ᱾ ᱱᱚᱜᱼᱚ ᱱᱚᱝᱠᱟ ᱱᱩᱭ ᱛᱟᱞᱟ ᱦᱮᱢᱵᱨᱚᱢᱮ ᱟᱫ ᱠᱟᱱᱟ, ᱛᱚ ᱫᱩᱠ ᱫᱚ ᱵᱩᱡᱷᱟᱹᱜ ᱜᱮᱭᱟ᱾ ᱛᱚ ᱱᱤᱭᱟᱹ ᱵᱷᱤᱰᱤᱭᱳ ᱡᱟᱹᱥᱛᱤ ᱠᱮ ᱡᱟᱹᱥᱛᱤ ᱥᱮᱭᱟᱨ ᱯᱮ, ᱡᱟᱹᱥᱛᱤ ᱫᱚ ᱵᱟᱹᱧ ᱢᱮᱱ ᱛᱟᱵᱚᱱᱟ᱾ ᱟᱨ ᱡᱩᱫᱤ ᱯᱮ ᱧᱮᱞᱮᱫ ᱠᱟᱱ ᱠᱷᱟᱡ ᱚᱱᱟ ᱟᱰᱮᱯᱟᱥᱮ, ᱜᱳᱣᱟ ᱟᱰᱮᱯᱟᱥᱮ ᱨᱮᱱ, ᱛᱚ ᱱᱤᱭᱟᱹ ᱵᱷᱤᱰᱤᱭᱳ ᱡᱟᱹᱥᱛᱤ ᱥᱮᱭᱟᱨ ᱛᱟᱵᱚᱱ ᱯᱮ᱾ ᱟᱨ ᱯᱮ ᱧᱟᱢ ᱞᱟᱭ ᱠᱷᱟᱡ ᱡᱟᱦᱟᱸ ᱨᱟᱡᱟᱱ ᱟᱛᱳ ᱠᱟᱱᱟ, ᱚᱸᱰᱮ ᱤᱫᱤ ᱦᱚᱴᱚ ᱠᱟᱭ ᱛᱟᱵᱚᱱ ᱯᱮ᱾ ᱟᱨ ᱯᱚᱧᱪᱟᱭᱮᱛ ᱫᱚ ᱠᱟᱱᱟ ᱢᱚᱛᱤ ᱯᱟᱦᱟᱲᱤ, ᱟᱨ ᱛᱷᱟᱱᱟ ᱫᱚ ᱵᱳᱨᱤᱭᱳ, ᱥᱟᱶᱛᱮ ᱯᱨᱚᱠᱷᱚᱸᱰ ᱦᱚᱸ ᱵᱳᱨᱤᱭᱳ ᱠᱟᱱ ᱛᱟᱠᱚ ᱜᱮᱭᱟ, ᱟᱨ ᱡᱮᱞᱟ ᱫᱚ ᱥᱟᱦᱮᱵᱽᱜᱚᱸᱡᱽ᱾ ᱛᱚ ᱚᱸᱰᱮ ᱥᱮᱴᱮᱨ ᱛᱟᱵᱚᱱ ᱯᱮ᱾ ᱟᱨ ᱥᱠᱨᱤᱱ ᱨᱮᱵᱚᱱ ᱧᱮᱞᱮᱫ ᱠᱟᱱ ᱜᱮᱭᱟ ᱢᱳᱵᱟᱭᱤᱞ ᱱᱚᱢᱵᱚᱨ ᱠᱚᱦᱚᱸ, ᱚᱱᱟ ᱱᱚᱢᱵᱚᱨ ᱨᱮᱯᱮ ᱠᱚᱱᱴᱟᱠᱴ ᱫᱟᱲᱮᱭᱟᱜᱼᱟ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱟᱨ ᱫᱩᱠ ᱫᱚ ᱵᱩᱡᱷᱟᱹᱜ ᱜᱮᱭᱟ, ᱟᱨ ᱱᱚᱜᱼᱚ ᱱᱚᱝᱠᱟ ᱴᱷᱤᱠᱟᱹᱫᱟᱨᱟᱜ ᱦᱟᱛ ᱨᱮᱠᱚ ᱯᱟᱲᱟᱜ ᱠᱟᱱ ᱪᱚ ᱪᱮᱫ ᱪᱚ, ᱥᱮ ᱱᱚᱜᱼᱚ ᱱᱚᱝᱠᱟ ᱠᱚ ᱤᱫᱤᱭᱮᱫ ᱠᱚᱣᱟ ᱟᱨ ᱞᱟᱯᱟᱛᱟᱭᱮᱫ ᱠᱚᱣᱟ ᱠᱚ, ᱥᱮ ᱠᱚ ᱪᱤᱠᱟᱭᱮᱫ ᱠᱚᱣᱟ, ᱪᱤᱠᱟ ᱵᱚᱱ ᱵᱟᱲᱟᱭᱟ᱾ ᱚᱱᱠᱟ ᱟᱹᱰᱤ ᱟᱭᱢᱟ ᱱᱚᱝᱠᱟ ᱴᱷᱤᱠᱟᱹᱫᱟᱨ ᱦᱚᱸ ᱢᱮᱱᱟᱜ ᱠᱚᱜᱮᱭᱟ, ᱡᱮᱭᱥᱮ ᱯᱷᱨᱚᱰᱜᱤᱨᱤ ᱵᱟᱞᱟ ᱴᱷᱤᱠᱟᱹᱫᱟᱨ᱾ ᱛᱚ ᱚᱱᱟ ᱠᱚᱨᱮᱱᱟᱜ ᱤᱧ ᱫᱚ ᱵᱟᱹᱧ ᱫᱟᱣᱟᱭᱮᱫᱟ, ᱢᱮᱱᱠᱷᱟᱱ ᱟᱯᱮ ᱵᱚᱞᱮ ᱥᱚᱪᱮᱛᱚᱜ ᱯᱮ, ᱥᱟᱵᱫᱷᱟᱱᱚᱜ ᱯᱮ, ᱱᱚᱝᱠᱟ ᱠᱚ ᱞᱟᱯᱲᱟ ᱨᱮ ᱟᱞᱚ ᱯᱮ ᱯᱟᱲᱟᱜᱼᱟ᱾ ᱱᱚᱜᱼᱚ ᱱᱚᱝᱠᱟ ᱟᱹᱰᱤ ᱟᱭᱢᱟ ᱜᱷᱚᱴᱚᱱᱟ ᱦᱩᱭ ᱠᱟᱱᱟ, ᱡᱟᱦᱟᱸ ᱫᱚ ᱚᱱᱠᱟ ᱠᱚ ᱤᱫᱤᱭᱮᱫ ᱠᱚᱣᱟ, ᱵᱟᱨᱦᱮ ᱨᱮᱠᱚ ᱟᱹᱠᱷᱨᱤᱧ ᱠᱟᱠᱚ ᱠᱟᱱᱟ᱾ ᱛᱚ ᱚᱱᱟ ᱫᱚ ᱤᱧᱤᱧ ᱢᱮᱱᱫᱟ, ᱤᱧᱟᱹᱜ ᱚᱯᱤᱱᱤᱭᱚᱱ᱾ ᱛᱚ ᱱᱚᱜᱼᱚ ᱱᱚᱝᱠᱟ ᱟᱹᱰᱤ ᱢᱩᱥᱠᱤᱞ ᱜᱮ ᱵᱩᱡᱷᱟᱹᱜᱼᱟ, ᱵᱟᱨᱦᱮ ᱫᱤᱥᱚᱢ ᱵᱚᱱ ᱥᱮᱱᱚᱜ ᱠᱟᱱᱟ ᱱᱚᱝᱠᱟ ᱠᱟᱹᱢᱤ ᱡᱚᱝ ᱞᱟᱹᱜᱤᱫ, ᱨᱮᱸᱜᱮᱡ ᱱᱟᱪᱟᱨ ᱦᱚᱲ ᱠᱟᱱᱟ ᱵᱚᱱ᱾ ᱛᱚ ᱫᱩᱠ ᱫᱚ ᱵᱩᱡᱷᱟᱹᱜ ᱜᱮᱭᱟ ᱱᱚᱝᱠᱟ ᱠᱚ ᱟᱫ ᱞᱮᱱ ᱛᱟᱵᱚᱱ ᱠᱷᱟᱡ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨ ᱚᱱᱮ ᱧᱮᱞᱚᱜ ᱠᱟᱱ ᱚᱱᱟ ᱯᱷᱳᱱ ᱱᱚᱢᱵᱚᱨ, ᱱᱤᱭᱟᱹ ᱥᱠᱨᱤᱱ ᱥᱮᱫ ᱞᱮᱠᱟᱛᱮ, ᱛᱚ ᱚᱱᱟ ᱱᱚᱢᱵᱚᱨ ᱨᱮ ᱠᱚᱱᱴᱟᱠᱴ ᱛᱟᱵᱚᱱ ᱯᱮ ᱟᱨ ᱧᱟᱢ ᱞᱮ ᱠᱷᱟᱡ ᱫᱚ ᱡᱟᱹᱨᱩᱲ ᱤᱫᱤ ᱦᱚᱴᱚ ᱠᱟᱭ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱟᱨᱦᱚᱸ ᱱᱮᱠᱥᱴ ᱵᱷᱤᱰᱤᱭᱳ ᱨᱮ ᱦᱟᱸᱜ᱾ ᱟᱨ ᱡᱟᱹᱥᱛᱤ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱤᱱᱟᱹ ᱫᱚ ᱩᱥᱟᱹᱨᱟ ᱡᱮᱢᱚᱱ ᱧᱟᱢᱚᱜ ᱛᱟᱵᱚᱱ᱾ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ᱾